ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱵᱟᱨᱭᱟ ᱥᱤᱪᱩᱭᱮᱥᱚᱱ ᱟᱹᱜᱩ ᱠᱟᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱢᱤᱫᱴᱟᱝ ᱥᱤᱪᱩᱭᱮᱥᱚᱱ ᱫᱚ ᱦᱟᱹᱛᱤ ᱤᱫᱤ ᱠᱟᱛᱮ, ᱦᱚᱞᱟ ᱧᱤᱫᱟᱹ ᱦᱟᱹᱛᱤ ᱪᱮᱫ ᱠᱚᱠᱚ ᱪᱤᱠᱟᱹ ᱠᱟᱜᱼᱟ ᱟᱞᱮ ᱟᱹᱛᱩ ᱨᱮ, ᱚᱱᱟ ᱤᱫᱤ ᱠᱟᱛᱮ᱾ ᱟᱨ ᱢᱤᱫᱴᱟᱝ ᱥᱤᱪᱩᱭᱮᱥᱚᱱ ᱫᱚ ᱦᱩᱭᱩᱜ ᱠᱟᱱᱟ ᱢᱤᱫᱴᱟᱝ ᱠᱩᱲᱤ ᱦᱚᱯᱚᱱ ᱤᱫᱤ ᱠᱟᱛᱮ᱾ ᱢᱤᱫᱴᱟᱝ ᱠᱩᱲᱤ ᱦᱚᱯᱚᱱ ᱥᱮ ᱵᱟᱹᱦᱩ ᱠᱩᱲᱤ ᱥᱮ ᱪᱷᱟᱹᱰᱩᱭ ᱠᱩᱲᱤ ᱥᱮ ᱰᱟᱺᱜᱩᱣᱟᱹ ᱠᱩᱲᱤ ᱟᱞᱮ ᱟᱹᱛᱩ ᱨᱮ ᱫᱟᱬᱟ ᱵᱟᱲᱟᱭᱮᱫ ᱛᱟᱦᱮᱸᱜ ᱟᱭ, ᱛᱚ ᱩᱱᱤ ᱦᱟᱸᱜ ᱞᱮ ᱟᱠᱚᱴ ᱧᱚᱜ ᱠᱟᱫᱮᱭᱟ, ᱚᱱᱟ ᱤᱫᱤ ᱠᱟᱛᱮ ᱦᱟᱸᱜ᱾ ᱛᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱥᱟᱱᱟᱢ ᱞᱮᱠᱟᱱᱟᱜ ᱠᱟᱛᱷᱟ ᱵᱚᱱ ᱵᱟᱰᱟᱭ ᱫᱟᱲᱮᱭᱟᱜᱼᱟ᱾ ᱛᱚ ᱯᱩᱭᱞᱩ ᱫᱚ ᱦᱟᱹᱛᱤ ᱤᱫᱤ ᱠᱟᱛᱮ ᱤᱧ ᱞᱟᱹᱭ ᱟᱯᱮ ᱛᱟᱵᱚᱱᱟ᱾ ᱛᱚ ᱦᱟᱹᱛᱤ ᱦᱚᱞᱟ ᱧᱤᱫᱟᱹ ᱟᱞᱮ ᱟᱹᱛᱩ ᱠᱚ ᱦᱮᱡ ᱞᱮᱱᱟ, ᱡᱚᱢᱮᱫ ᱛᱟᱦᱮᱸᱜ ᱟᱠᱚ ᱦᱩᱲᱩ ᱠᱚ᱾ ᱤᱱᱟᱹ ᱛᱟᱭᱚᱢ ᱩᱱᱠᱩ ᱵᱷᱤᱛᱤᱨ ᱠᱷᱚᱱ ᱢᱤᱫᱴᱟᱝ ᱦᱟᱹᱛᱤ ᱫᱚ ᱠᱩᱸᱧ ᱨᱮᱭ ᱧᱩᱨ ᱮᱱᱟᱭ᱾ ᱠᱩᱸᱧ ᱢᱮᱱ ᱫᱚ ᱦᱟᱸᱜ ᱰᱟᱜᱩᱭᱮᱞ ᱡᱟᱦᱟᱸ ᱵᱚᱱ ᱢᱮᱛᱟᱜ ᱠᱟᱱᱟ, ᱜᱟᱰᱟ ᱫᱷᱟᱨᱮ ᱨᱮ ᱢᱤᱫᱴᱟᱝ ᱰᱟᱜᱩᱭᱮᱞ ᱢᱮᱱᱟᱜ ᱠᱟᱜ ᱛᱟᱞᱮᱭᱟ᱾ ᱛᱚ ᱚᱸᱰᱮ ᱧᱩᱨ ᱮᱱᱟᱭ, ᱧᱩᱨ ᱮᱱᱟᱭ, ᱜᱟᱹᱦᱤᱨ ᱧᱚᱜ ᱜᱮᱭᱟ, ᱵᱟᱭ ᱨᱟᱠᱟᱵ ᱫᱟᱲᱮᱭᱟᱜᱼᱟᱭ᱾ ᱢᱩᱪᱟᱹᱫ ᱨᱮ ᱯᱷᱚᱨᱮᱥᱴ ᱰᱤᱯᱟᱨᱴᱢᱮᱱᱴ ᱠᱷᱚᱵᱚᱨ ᱮᱢ ᱦᱩᱭᱱᱟ, ᱯᱷᱚᱨᱮᱥᱴ ᱰᱤᱯᱟᱨᱴᱢᱮᱱᱴ ᱠᱚ ᱦᱮᱡ ᱮᱱᱟ᱾ ᱦᱮᱡ ᱠᱟᱛᱮᱫ ᱧᱤᱫᱟᱹ ᱨᱮᱜᱮ ᱠᱚ ᱨᱟᱠᱟᱵ ᱠᱮᱫᱮᱭᱟ, ᱢᱟᱱᱮ ᱡᱟᱹᱥᱛᱤ ᱫᱚ ᱵᱟᱝᱟ, 1-2 ᱜᱷᱚᱱᱴᱟ ᱨᱮᱱᱟᱜ ᱯᱨᱚᱥᱮᱥᱤᱝ ᱠᱟᱱᱟ᱾ ᱥᱟᱸᱜᱮ ᱥᱟᱝ ᱠᱚ ᱨᱟᱠᱟᱵ ᱛᱟᱨᱟ ᱠᱟᱫᱮᱭᱟ᱾ ᱥᱮᱛᱟᱜ ᱛᱮᱫᱚ ᱯᱩᱨᱟᱹ ᱥᱟᱱᱥᱩᱱ, ᱯᱩᱨᱟᱹ ᱥᱟᱭᱞᱮᱱᱴ, ᱪᱮᱫ ᱦᱚᱸ ᱚᱠᱚᱭ ᱦᱚᱸ ᱵᱟᱠᱚ ᱵᱟᱲᱟᱭᱟ, ᱡᱮᱢᱚᱱ ᱵᱟᱭ ᱧᱩᱨ ᱟᱠᱟᱱᱟ ᱦᱟᱹᱛᱤ, ᱚᱱᱮ ᱚᱱᱠᱟ᱾ ᱛᱚ ᱤᱧᱟᱹᱜ ᱠᱩᱠᱞᱤ ᱛᱟᱦᱮᱱᱟ ᱯᱷᱚᱨᱮᱥᱴ ᱰᱤᱯᱟᱨᱴᱢᱮᱱᱴ ᱴᱷᱮᱱ, ᱩᱱ ᱞᱚᱜᱚᱱ ᱮᱠᱥᱚᱱ ᱪᱤᱠᱟᱹ ᱛᱮᱯᱮ ᱦᱟᱛᱟᱣ ᱠᱮᱜᱼᱟ? ᱛᱚ ᱢᱤᱫᱴᱟᱝ ᱦᱟᱹᱛᱤ ᱧᱩᱨ ᱮᱱᱟᱭ, ᱧᱤᱫᱟᱹ ᱵᱷᱤᱛᱤᱨ ᱨᱮᱜᱮ, 1-2 ᱜᱷᱚᱱᱴᱟ ᱵᱷᱤᱛᱤᱨ ᱨᱮᱜᱮ JCB ᱟᱹᱜᱩ ᱠᱟᱛᱮᱫ ᱩᱱᱤ ᱯᱮ ᱨᱟᱠᱟᱵ ᱠᱮᱫᱮᱭᱟ᱾ ᱡᱩᱫᱤ ᱢᱤᱫᱴᱟᱝ ᱢᱟᱹᱱᱢᱤ ᱜᱮ ᱦᱟᱹᱛᱤ ᱞᱮᱵᱮᱫ ᱠᱮᱭᱟᱭ ᱟᱨ ᱵᱟᱝ ᱞᱮᱵᱮᱫ ᱜᱚᱡ ᱠᱮᱭᱟᱭ, ᱟᱯᱮ ᱪᱮᱫ ᱮᱠᱥᱚᱱ ᱯᱮ ᱦᱟᱛᱟᱣ ᱫᱟᱲᱮᱭᱟᱜᱼᱟ? ᱞᱚᱜᱚᱱ ᱫᱷᱟᱨᱟ ᱦᱟᱛᱟᱣ ᱫᱟᱲᱮᱭᱟᱜᱼᱟ ᱯᱮ? ᱵᱟᱝ ᱯᱮ ᱦᱟᱛᱟᱣ ᱠᱮᱭᱟ᱾ ᱩᱱᱤ ᱥᱮᱛᱟᱜ ᱫᱷᱟᱹᱵᱤᱡ ᱯᱮ ᱛᱟᱺᱜᱤ ᱠᱮᱭᱟ, ᱚᱠᱟᱨᱮ ᱜᱚᱡ ᱟᱠᱟᱱᱟᱭ ᱚᱸᱰᱮ ᱯᱮ ᱧᱮᱞ ᱠᱮᱭᱟ, ᱛᱟᱨᱯᱚᱨᱮ ᱫᱩᱱᱤᱭᱟᱹ ᱵᱟᱹᱭ ᱵᱟᱹᱭ ᱛᱮ ᱯᱨᱚᱥᱮᱥᱤᱝ ᱪᱟᱞᱟᱣ ᱠᱚᱜᱼᱟ᱾ ᱤᱱᱟᱹ ᱯᱚᱨᱮ ᱡᱚᱠᱷᱚᱱ ᱜᱚᱲᱚ ᱥᱚᱯᱚᱦᱚᱫ ᱮᱢ ᱵᱤᱫᱟᱹᱞ ᱛᱮ, ᱡᱚᱠᱷᱚᱱ ᱯᱷᱮᱢᱤᱞᱤ ᱦᱚᱲ ᱠᱚ ᱰᱤᱢᱟᱱᱰᱟ ᱡᱮ ᱟᱞᱮᱭᱤᱡ ᱦᱚᱲᱮ ᱜᱚᱡ ᱟᱠᱟᱱᱟ, ᱜᱚᱲᱚ ᱥᱚᱯᱚᱦᱚᱫ ᱮᱢ ᱞᱟᱹᱠᱛᱤ, ᱚᱱᱟ ᱦᱚᱸ ᱥᱚᱰᱚᱱ ᱫᱚ ᱵᱟᱭ ᱦᱩᱭᱩᱜᱼᱟ᱾ ᱚᱱᱟ ᱦᱚᱸ ᱟᱹᱰᱤᱜᱟᱱ ᱛᱚᱨᱡᱚᱢᱟ ᱦᱩᱭᱩᱜᱼᱟ᱾ ᱤᱱᱟᱹ ᱛᱟᱭᱚᱢ ᱧᱟᱢ ᱠᱷᱟᱱ ᱧᱟᱢᱮᱱᱟ, ᱵᱟᱝᱠᱷᱟᱱ ᱦᱚᱸ ᱵᱟᱝ᱾ ᱱᱚᱣᱟ ᱢᱟ ᱦᱚᱲ ᱜᱚᱡ ᱠᱟᱛᱷᱟᱧ ᱞᱟᱹᱭ ᱠᱮᱜᱼᱟ᱾ ᱪᱟᱥ ᱡᱮ ᱠᱷᱮᱛᱤᱜ ᱠᱟᱱ ᱫᱚ, ᱱᱚᱜᱼᱚᱭ ᱡᱮ ᱦᱩᱲᱩ ᱠᱚ ᱟᱞᱮ ᱟᱹᱛᱩ ᱨᱮᱞᱮ ᱪᱟᱥ ᱠᱟᱜᱼᱟ, ᱦᱟᱹᱛᱤ ᱠᱚ ᱡᱚᱢᱮᱜᱼᱟ, ᱡᱚᱢ ᱛᱟᱭᱚᱢ ᱡᱟᱦᱟᱸᱭᱟᱜ ᱮ ᱡᱚᱢ ᱠᱟᱜᱼᱟᱭ, ᱚᱱᱟ ᱢᱟ ᱯᱷᱚᱨᱮᱥᱴ ᱰᱤᱯᱟᱨᱴᱢᱮᱱᱴ ᱢᱮᱫ ᱛᱮᱭ ᱧᱮᱞ ᱠᱮᱜᱼᱟᱭ, ᱢᱮᱫ ᱛᱮ ᱧᱮᱞ ᱠᱮᱜᱼᱟᱭ ᱱᱚᱜᱼᱚᱭ ᱱᱚᱣᱟ ᱮᱨᱤᱭᱟᱭ ᱡᱚᱢ ᱠᱟᱜᱼᱟᱭ᱾ ᱡᱩᱫᱤ ᱢᱮᱫ ᱛᱮᱯᱮ ᱧᱮᱞ ᱠᱮᱜᱼᱟ, ᱛᱚᱵᱮ ᱟᱯᱮ ᱜᱮ ᱚᱸᱰᱮ ᱛᱚᱨᱡᱚᱢᱟ ᱠᱟᱛᱮᱫ ᱥᱚᱰᱚᱱ, ᱢᱮᱱᱫᱚ ᱢᱤᱫ ᱵᱟᱨᱥᱤᱧ ᱵᱷᱤᱛᱤᱨ ᱨᱮ ᱩᱱᱤ ᱠᱷᱚᱛᱤᱯᱩᱨᱚᱱ ᱪᱮᱫᱟᱜ ᱵᱟᱝ ᱯᱮ ᱮᱢᱟᱭ ᱠᱟᱱᱟ? ᱩᱱᱤ ᱪᱟᱹᱥᱤ ᱡᱟᱦᱟᱸᱭ ᱢᱮᱱᱟᱭᱟ, ᱪᱟᱹᱥᱤ ᱢᱟ ᱡᱷᱚᱛᱚ ᱦᱚᱲ ᱜᱮ ᱨᱮᱸᱜᱮᱡ ᱦᱚᱲ ᱜᱮᱵᱚᱱ ᱪᱟᱥᱮᱜᱼᱟ, ᱠᱤᱥᱟᱹᱬ ᱦᱚᱲ ᱫᱚ ᱠᱚᱢ ᱠᱚ ᱪᱟᱥᱮᱜᱼᱟ, ᱩᱱᱠᱩ ᱫᱚᱠᱚ ᱪᱟᱹᱠᱨᱤ ᱠᱟᱜᱼᱟ, ᱩᱱᱠᱩ ᱫᱚ ᱴᱟᱠᱟ ᱯᱩᱭᱥᱟᱹ ᱢᱮᱱᱟᱜ ᱛᱟᱠᱚᱣᱟ, ᱩᱱᱠᱩ ᱫᱚ ᱵᱟᱡᱟᱨ ᱠᱚᱨᱮ ᱠᱚ ᱛᱟᱦᱮᱱ ᱠᱟᱱᱟ᱾ ᱛᱚ ᱡᱟᱦᱟᱸᱭ ᱨᱮᱸᱜᱮᱡ ᱦᱚᱲ ᱵᱚᱱ ᱪᱟᱥᱮᱜᱼᱟ, ᱠᱷᱩᱵ ᱠᱚᱢ ᱠᱤᱥᱟᱹᱬ ᱦᱚᱲ ᱠᱚ ᱟᱹᱛᱩ ᱫᱤᱥᱚᱢ ᱠᱚᱨᱮ ᱠᱚ ᱪᱟᱥᱟ᱾ ᱛᱚ ᱚᱱᱮ ᱡᱮ ᱨᱮᱸᱜᱮᱡ ᱦᱚᱲ ᱵᱚᱱ ᱪᱟᱥᱮᱜᱼᱟ, ᱚᱱᱮ ᱡᱮ ᱡᱟᱦᱟᱸ ᱠᱷᱮᱛᱤᱭᱮᱱᱟ, ᱩᱱᱤ ᱦᱚᱲ ᱟᱢᱮᱢ ᱪᱮᱫ ᱮᱢ ᱢᱮᱛᱟᱭᱟ? ᱵᱟᱝᱟ, ᱟᱢ ᱱᱚᱣᱟ ᱯᱨᱚᱢᱟᱬ ᱮᱢ ᱢᱮ, ᱟᱢᱟᱜ ᱵᱟᱹᱫᱽ ᱠᱟᱱᱟ ᱥᱮ ᱵᱟᱝᱟ, ᱚᱠᱟᱨᱮ ᱡᱚᱢ ᱠᱮᱜᱼᱟᱭ, ᱯᱷᱳᱴᱳ ᱩᱴᱷᱟᱹᱣ ᱢᱮ, ᱫᱩᱱᱤᱭᱟᱹ ᱟᱯᱥ ᱢᱟᱫᱽᱫᱷᱚᱢ ᱛᱮ ᱟᱨ ᱵᱟᱝ ᱡᱟᱦᱟᱸ ᱢᱟᱫᱽᱫᱷᱚᱢ ᱛᱮᱜᱮ ᱟᱢ ᱟᱯᱞᱟᱭ ᱢᱮ᱾ ᱟᱯᱞᱟᱭ ᱠᱟᱛᱮᱫ ᱟᱹᱰᱤᱜᱟᱱ ᱛᱚᱨᱡᱚᱢᱟ ᱯᱚᱨᱮ ᱪᱮᱫ ᱜᱮᱨᱮᱱᱴᱤ ᱢᱮᱱᱟᱜᱼᱟ ᱱᱤᱱᱟᱹᱜ ᱫᱤᱱ ᱵᱷᱤᱛᱤᱨ ᱨᱮ ᱩᱱᱤ ᱚᱱᱟ ᱠᱷᱮᱛᱤ ᱯᱩᱨᱚᱱᱮ ᱧᱟᱢᱟᱭ? ᱟᱯᱮ ᱯᱮ ᱮᱢ ᱫᱟᱲᱮᱭᱟᱭᱟ ᱜᱮᱨᱮᱱᱴᱤ ᱡᱮ ᱢᱤᱫ ᱪᱟᱸᱫᱚ ᱵᱷᱤᱛᱤᱨ ᱨᱮ ᱧᱟᱢᱟᱭ, 15 ᱫᱤᱱ ᱵᱷᱤᱛᱤᱨ ᱨᱮ ᱧᱟᱢᱟᱭ? ᱪᱮᱫ ᱦᱚᱸ ᱜᱮᱨᱮᱱᱴᱤ ᱜᱮ ᱵᱟᱹᱱᱩᱜᱼᱟ᱾ ᱫᱷᱚᱨᱟ ᱡᱚ ᱠᱷᱮᱛᱤ ᱯᱩᱨᱚᱱ ᱦᱩᱭᱩᱜ ᱠᱟᱱᱟ 20,000 ᱴᱟᱠᱟ, ᱛᱚ 20,000 ᱴᱟᱠᱟ ᱧᱟᱢ ᱵᱟᱠᱷᱨᱟ ᱩᱱᱤ ᱡᱚ ᱫᱟᱹᱲ ᱠᱮᱫ ᱫᱚᱭ, ᱪᱟᱞᱟᱣᱮᱱ ᱫᱚᱭ, ᱯᱨᱚᱥᱮᱥᱤᱝ ᱠᱮᱜᱼᱟᱭ, ᱯᱷᱳᱴᱳᱭ ᱩᱴᱷᱟᱹᱣ ᱠᱮᱜᱼᱟᱭ, ᱯᱮ ᱯᱩᱱ ᱫᱤᱱᱮ ᱠᱟᱢᱟᱦᱤᱭᱮᱱᱟᱭ, ᱢᱩᱪᱟᱹᱫ ᱨᱮ ᱩᱱᱤ ᱟᱡ ᱦᱟᱛ ᱠᱷᱚᱡ ᱜᱮ 5,000, 10,000 ᱜᱟᱱ ᱫᱚᱭ ᱠᱷᱚᱨᱪᱚ ᱦᱩᱭ ᱠᱮᱜᱼᱟᱭ᱾ ᱠᱷᱚᱨᱪᱚ ᱛᱟᱭᱚᱢ ᱢᱩᱪᱟᱹᱫ ᱨᱮ ᱚᱱᱟ 20,000 ᱧᱟᱢ ᱠᱷᱟᱱ ᱧᱟᱢ ᱮᱱᱟ, ᱵᱟᱝᱠᱷᱟᱱ ᱫᱚ ᱚᱱᱟ 20,000 ᱦᱚᱸ ᱵᱟᱝ ᱧᱟᱢ ᱞᱮᱱᱟ᱾ ᱛᱚᱵᱮ ᱫᱚ ᱱᱚᱣᱟ ᱫᱚ ᱪᱮᱫ ᱯᱨᱚᱥᱮᱥᱤᱝ ᱠᱟᱱᱟ? ᱩᱱᱟᱹᱜ ᱯᱨᱚᱥᱮᱥᱤᱝ ᱠᱟᱛᱮᱫ ᱟᱯᱮ ᱢᱤᱫ ᱦᱚᱲ ᱪᱟᱹᱥᱤ ᱯᱮ ᱮᱢᱟᱭᱟ ᱟᱡᱟᱜ ᱠᱷᱮᱛᱤ ᱯᱩᱨᱚᱱ, ᱛᱚ ᱩᱱᱟᱹᱜ ᱞᱮᱴ ᱪᱮᱫ ᱠᱷᱟᱹᱛᱤᱨ? ᱦᱟᱹᱛᱤ ᱧᱩᱨ ᱮᱱᱟᱭ, ᱦᱟᱹᱛᱤ ᱧᱩᱨ ᱮᱱᱟᱭ, 1 ᱜᱷᱚᱱᱴᱟ ᱵᱷᱤᱛᱤᱨ ᱨᱮ ᱡᱮᱥᱤᱯᱤ ᱟᱹᱜᱩ ᱠᱟᱛᱮᱫ ᱩᱱᱤ ᱫᱚᱯᱮ ᱨᱟᱠᱟᱵ ᱠᱮᱫᱮᱭᱟ᱾ ᱢᱮᱱᱠᱷᱟᱱ ᱢᱤᱫᱴᱟᱝ ᱪᱟᱹᱥᱤᱭᱟᱜ ᱡᱩᱫᱤ ᱪᱟᱥ ᱠᱚ ᱡᱚᱢᱮᱜᱼᱟ, ᱡᱚᱢ ᱛᱟᱭᱚᱢ ᱠᱷᱮᱛᱤ ᱯᱩᱨᱚᱱ ᱫᱚ ᱩᱱᱠᱩ ᱫᱚ ᱵᱟᱝ ᱠᱚ ᱧᱟᱢᱮᱜᱼᱟ᱾ ᱢᱟᱹᱱᱢᱤ ᱪᱮᱛᱟᱱ ᱨᱮᱫᱚ ᱩᱱᱟᱹᱜ ᱚᱱᱱᱭᱟᱭ ᱫᱚ ᱪᱮᱫ ᱠᱷᱟᱹᱛᱤᱨ? ᱦᱟᱹᱛᱤ ᱢᱟ ᱥᱟᱸᱜᱮ ᱥᱟᱝ ᱩᱱᱤᱭᱟᱜ ᱟᱠᱥᱚᱱ ᱯᱮ ᱦᱟᱛᱟᱣᱮᱜᱼᱟ, ᱢᱮᱱᱠᱷᱟᱱ ᱢᱟᱹᱱᱢᱤ ᱪᱮᱛᱟᱱ ᱨᱮᱫᱚ ᱟᱠᱥᱚᱱ ᱫᱚ ᱵᱟᱝᱟ᱾ ᱢᱟᱹᱱᱢᱤᱭᱟᱜ ᱠᱷᱮᱛᱤᱜ ᱠᱟᱱ ᱠᱷᱟᱱ ᱚᱱᱟ ᱪᱮᱛᱟᱱ ᱨᱮᱫᱚ ᱪᱮᱫ ᱦᱚᱸ ᱟᱠᱥᱚᱱ ᱵᱟᱝᱟ᱾ ᱩᱱᱠᱩ ᱫᱚ ᱤᱱᱠᱟᱹ ᱜᱮᱠᱚ ᱛᱟᱦᱮᱱ ᱠᱟᱱᱟ, ᱫᱟᱬᱟ ᱫᱟᱬᱟ ᱛᱮ, ᱫᱟᱹᱲ ᱫᱟᱹᱲ ᱛᱮᱠᱚ ᱟᱹᱲᱤᱥ ᱪᱟᱵᱟᱜ ᱠᱟᱱᱟ, ᱢᱩᱪᱟᱹᱫ ᱨᱮ ᱴᱟᱠᱟ ᱦᱚᱸ ᱵᱟᱝ ᱠᱚ ᱧᱟᱢᱮᱜᱼᱟ᱾ ᱟᱹᱰᱤᱜᱟᱱ ᱦᱚᱲ ᱱᱤᱛᱚᱜ ᱫᱷᱟᱹᱵᱤᱡ ᱦᱚᱸ ᱵᱟᱝ ᱠᱚ ᱧᱟᱢ ᱠᱟᱜᱼᱟ᱾ ᱟᱨ ᱜᱩᱡᱩᱜ ᱵᱩᱨᱩᱜ ᱠᱟᱛᱷᱟ ᱦᱚᱸ ᱵᱷᱮᱜᱟᱨ ᱠᱟᱛᱷᱟ᱾ ᱡᱟᱦᱟᱸᱭ ᱦᱟᱹᱛᱤ ᱫᱟᱨᱟᱭ ᱛᱮ ᱡᱩᱫᱤ ᱠᱚ ᱞᱮᱵᱮᱫ ᱜᱚᱡᱮ ᱠᱟᱱᱟ ᱟᱨ ᱡᱟᱦᱟᱱᱟᱜ ᱮ ᱪᱤᱠᱟᱹᱜ ᱠᱟᱱᱟᱭ, ᱥᱚᱰᱚᱱ ᱡᱩᱫᱤ ᱛᱤᱱᱟᱹᱜ ᱠᱚᱢ ᱥᱚᱢ ᱯᱚᱭᱥᱟ ᱯᱮ ᱮᱢᱟ ᱠᱚ ᱠᱟᱱᱟ, ᱤᱱᱟᱹᱜᱮ ᱵᱟᱥ, ᱩᱱᱤᱭᱟᱜ ᱡᱤᱣᱤ ᱨᱮᱱᱟᱜ ᱢᱩᱞᱭᱚ ᱫᱚ ᱤᱱᱟᱹᱜ ᱜᱮ᱾ ᱴᱟᱠᱟ ᱧᱟᱢ ᱵᱟᱠᱷᱨᱟ ᱫᱩᱱᱤᱭᱟᱹ ᱥᱴᱨᱟᱭᱤᱠ ᱦᱩᱭᱩᱜᱼᱟ ᱟᱨ ᱵᱟᱝ ᱫᱩᱱᱤᱭᱟᱹ ᱫᱟᱹᱲ ᱦᱩᱭᱩᱜᱼᱟ᱾ ᱫᱟᱹᱲ ᱛᱟᱭᱚᱢ ᱩᱱᱤ ᱦᱟᱸᱜ ᱡᱟᱦᱟᱸ ᱜᱮ ᱧᱟᱢᱮᱜᱼᱟᱭ ᱚᱱᱟ ᱦᱚᱸ, ᱟᱨ ᱡᱟᱦᱟᱸ ᱟᱡᱟᱜ ᱡᱤᱣᱤ ᱨᱮᱱᱟᱜ ᱢᱩᱞᱭᱚ ᱟᱵᱚ ᱤᱱᱟᱹ 10-12 ᱦᱟᱡᱟᱨ, 20 ᱦᱟᱡᱟᱨ ᱠᱚᱛᱮ ᱜᱮ ᱦᱚᱸ ᱦᱩᱭᱱᱟ, ᱤᱱᱟᱹᱜᱮ᱾ ᱟᱨ ᱵᱟᱫ ᱵᱟᱹᱠᱤ ᱡᱚᱠᱚ ᱞᱟᱹᱭ ᱫᱚ ᱱᱤᱱᱟᱹᱜ ᱴᱟᱠᱟ ᱦᱟᱸᱜ ᱧᱟᱢᱚᱜᱼᱟ, ᱱᱤᱱᱟᱹᱜ ᱞᱟᱠᱷ ᱴᱟᱠᱟ ᱧᱟᱢᱚᱜᱼᱟ, ᱚᱱᱟ ᱧᱟᱢ ᱫᱚ ᱛᱤᱥ ᱦᱚᱸ ᱚᱱᱟ ᱫᱚ ᱵᱷᱚᱨᱥᱟ ᱜᱮ ᱵᱟᱹᱱᱩᱜᱼᱟ, ᱜᱮᱨᱮᱱᱴᱤ ᱜᱮ ᱵᱟᱹᱱᱩᱜᱼᱟ᱾ ᱚᱱᱟ ᱨᱮᱱᱟᱜ ᱜᱮᱨᱮᱱᱴᱤ ᱫᱚ ᱚᱠᱚᱭ ᱯᱷᱚᱨᱮᱥᱴ ᱰᱤᱯᱟᱨᱴᱢᱮᱱᱴ ᱦᱚᱲ ᱦᱚᱸ ᱵᱟᱝ ᱠᱚ ᱮᱢ ᱫᱟᱲᱮᱭᱟᱜᱼᱟ᱾ ᱢᱮᱱᱠᱷᱟᱱ ᱦᱟᱹᱛᱤ ᱧᱩᱨᱩᱜᱼᱟᱭ, ᱚᱠᱟᱨᱮ ᱪᱤᱠᱟᱹᱜᱼᱟᱭ, ᱩᱱᱤ ᱵᱟᱠᱷᱨᱟ ᱫᱚ ᱥᱚᱸᱜᱮ ᱥᱮᱴᱮᱨ ᱠᱟᱛᱮᱫ ᱩᱱᱠᱩ ᱫᱚᱠᱚ ᱵᱟᱧᱪᱟᱣ ᱠᱚᱣᱟ᱾ ᱢᱟᱹᱱᱢᱤᱭᱟᱜ ᱡᱤᱣᱤ ᱠᱷᱚᱡ ᱦᱚᱸ ᱱᱚᱣᱟ ᱫᱩᱱᱤᱭᱟᱹ ᱨᱮ ᱦᱟᱹᱛᱤᱭᱟᱜ ᱡᱤᱣᱤ ᱢᱟᱨᱟᱝ ᱮᱱᱟ ᱢᱮᱱᱛᱮᱫ ᱯᱮ ᱵᱷᱟᱹᱵᱤᱭᱮᱜᱼᱟ᱾ ᱢᱟᱹᱱᱢᱤ ᱫᱚ ᱪᱤᱞᱤ ᱦᱚᱸ ᱵᱟᱝ ᱠᱟᱱᱟ ᱠᱚ᱾ ᱢᱟᱹᱱᱢᱤ ᱫᱚ ᱦᱟᱹᱛᱤ ᱞᱮᱵᱮᱫ ᱜᱚᱡ ᱦᱚᱪᱚᱱᱚᱜᱼᱮ, ᱢᱮᱱᱠᱷᱟᱱ ᱦᱟᱹᱛᱤ ᱫᱚ ᱟᱞᱚᱭ ᱜᱚᱡᱮ ᱢᱟ᱾ ᱱᱚᱜᱼᱚᱭ ᱱᱚᱝᱠᱟ ᱩᱭᱦᱟᱹᱨ ᱵᱷᱟᱵᱽᱱᱟ ᱤᱫᱤ ᱠᱟᱛᱮᱫ ᱱᱤᱛᱚᱜ ᱯᱷᱚᱨᱮᱥᱴ ᱰᱤᱯᱟᱨᱴᱢᱮᱱᱴ ᱦᱚᱲ ᱠᱚ ᱪᱟᱹᱠᱨᱤ ᱠᱟᱜᱼᱟ ᱟᱨ ᱵᱟᱝ ᱯᱷᱚᱨᱮᱥᱴ ᱰᱤᱯᱟᱨᱴᱢᱮᱱᱴ ᱦᱚᱲ ᱠᱚ ᱰᱤᱭᱩᱴᱤᱭᱮᱜᱼᱟ᱾ ᱟᱹᱛᱩ ᱨᱮ ᱵᱚᱞᱚᱱ ᱠᱟᱱᱟᱭ ᱦᱟᱹᱛᱤ, ᱚᱱᱟ ᱵᱟᱠᱷᱨᱟ ᱫᱚ ᱪᱮᱫ ᱦᱚᱸ ᱟᱠᱥᱚᱱ ᱫᱚ ᱵᱟᱹᱱᱩᱜᱼᱟ᱾ ᱠᱷᱟᱹᱞᱤ ᱥᱟᱺᱜᱤᱧ ᱠᱷᱚᱱ ᱦᱟᱴ ᱦᱩᱴ ᱠᱟᱛᱮᱫ ᱠᱚ ᱞᱟᱜᱟ ᱠᱚᱣᱟ, ᱤᱱᱟᱹᱜᱮ᱾ ᱡᱮ ᱥᱩᱨ ᱪᱟᱞᱟᱣ ᱠᱟᱛᱮᱫ ᱪᱮᱫ ᱠᱚ ᱪᱤᱠᱟᱹᱭᱮᱫᱼᱟ, ᱪᱤᱠᱟᱹ ᱛᱮᱠᱚ ᱵᱚᱞᱚᱭᱮᱱᱟ ᱟᱨ ᱵᱟᱝ ᱪᱤᱠᱟᱹ ᱛᱮᱵᱚᱱ ᱟᱠᱚᱴ ᱠᱚᱣᱟ, ᱪᱮᱫᱟᱜ ᱠᱚ ᱵᱚᱞᱚᱱ ᱠᱟᱱᱟ, ᱱᱚᱣᱟ ᱵᱟᱠᱷᱨᱟ ᱪᱮᱫ ᱯᱟᱨᱢᱟᱱᱮᱱᱴ ᱠᱟᱹᱢᱤ ᱦᱩᱭ ᱫᱟᱲᱮᱭᱟᱜᱼᱟ, ᱪᱤᱠᱟᱹᱛᱮ ᱪᱮᱫ ᱵᱚᱱ ᱠᱟᱹᱢᱤ ᱞᱮᱠᱷᱟᱱ ᱫᱚ ᱟᱹᱛᱩ ᱛᱮ ᱵᱟᱝ ᱠᱚ ᱵᱚᱞᱚ ᱫᱟᱲᱮᱭᱟᱜᱼᱟ ᱦᱟᱹᱛᱤ, ᱚᱱᱟ ᱵᱟᱠᱷᱨᱟ ᱛᱮ ᱠᱳᱥᱤᱥ ᱵᱟᱹᱱᱩᱜᱼᱟ, ᱚᱱᱟ ᱵᱟᱠᱷᱨᱟ ᱛᱮ ᱪᱮᱥᱴᱟ ᱵᱟᱹᱱᱩᱜᱼᱟ, ᱟᱨ ᱵᱟᱝ ᱥᱚᱨᱠᱟᱨ ᱴᱷᱮᱡ ᱚᱱᱟ ᱵᱟᱠᱷᱨᱟ ᱛᱮ ᱚᱯᱤᱞ ᱦᱚᱸ ᱵᱟᱹᱱᱩᱜ ᱠᱟᱜᱼᱟ ᱡᱮ ᱱᱚᱜᱼᱚᱭ ᱱᱚᱣᱟ ᱠᱷᱟᱹᱛᱤᱨ ᱟᱹᱛᱩ ᱛᱮᱠᱚ ᱵᱚᱞᱚ ᱦᱤᱡᱩᱜ ᱠᱟᱱᱟ, ᱱᱚᱣᱟ ᱨᱮᱱᱟᱜ ᱥᱚᱞᱩᱥᱚᱱ ᱫᱚ ᱱᱚᱣᱟ᱾ ᱦᱟᱹᱛᱤ ᱡᱚᱢ ᱵᱟᱯᱮ ᱮᱢᱟ ᱠᱚ ᱠᱟᱱᱟ ᱵᱤᱨ ᱵᱷᱤᱛᱤᱨ ᱨᱮ ᱜᱷᱮᱨᱟᱣ ᱮᱥᱮᱫ ᱠᱟᱛᱮ᱾ ᱟᱯᱮ ᱥᱚᱨᱠᱟᱨᱟᱜ ᱢᱟ ᱩᱱᱟᱹᱜ ᱰᱷᱮᱨ ᱴᱟᱠᱟ ᱦᱮᱱᱟᱜᱼᱟ, ᱦᱟᱹᱛᱤ ᱪᱮᱛᱟᱱ ᱨᱮ ᱴᱟᱠᱟ ᱪᱮᱫᱟᱜ ᱵᱟᱭ ᱠᱷᱚᱨᱪᱚᱭᱮᱫᱼᱟ? ᱩᱱᱟᱹᱜ ᱡᱩᱫᱤ ᱴᱟᱠᱟ ᱢᱮᱱᱟᱜ ᱠᱟᱜᱼᱟ, ᱟᱯᱮ ᱤᱞᱮᱠᱥᱚᱱ ᱨᱮᱢᱟ ᱟᱹᱰᱤᱜᱟᱱ ᱠᱳᱴᱤ ᱠᱳᱴᱤ ᱴᱟᱠᱟ, ᱞᱟᱠᱷ ᱞᱟᱠᱷ ᱴᱟᱠᱟ ᱠᱚ ᱠᱷᱚᱨᱪᱚᱭᱮᱫᱼᱟ, ᱟᱯᱮ ᱦᱟᱹᱛᱤ ᱤᱫᱤ ᱠᱟᱛᱮᱫ ᱩᱠᱩᱨ ᱴᱟᱠᱟ ᱵᱟᱝ ᱯᱮ ᱠᱷᱚᱨᱪᱚᱭᱮᱫᱼᱟ? ᱩᱱᱠᱩ ᱜᱷᱮᱨᱟᱣ ᱠᱚᱯᱮ, ᱜᱷᱮᱨᱟᱣ ᱠᱟᱛᱮᱫ ᱵᱤᱨ ᱵᱷᱤᱛᱤᱨ ᱨᱮ ᱡᱚᱢᱟᱜ ᱮᱢᱟ ᱠᱚᱯᱮ, ᱩᱱᱠᱩ ᱟᱹᱛᱩ ᱛᱮ ᱪᱮᱫᱟᱜ ᱠᱚ ᱦᱤᱡᱩᱜ ᱠᱟᱱᱟ? ᱚᱱᱟ ᱵᱟᱠᱷᱨᱟ ᱡᱟᱦᱟᱱᱟᱜ ᱜᱮ ᱥᱤᱥᱴᱮᱢᱮᱴᱤᱠ ᱵᱮᱵᱚᱥᱛᱷᱟᱭ ᱯᱮ᱾ ᱟᱞᱮ ᱫᱚᱞᱮ ᱡᱟᱹᱯᱤᱫᱟ ᱥᱮ ᱵᱟᱝᱟ? ᱟᱹᱛᱩ ᱨᱮᱱ ᱦᱚᱲ ᱵᱟᱝ ᱠᱚ ᱡᱟᱹᱯᱤᱫ ᱫᱟᱲᱮᱭᱟᱜ ᱠᱟᱱᱟ ᱦᱟᱹᱛᱤ ᱵᱚᱛᱚᱨ ᱛᱮ᱾ ᱡᱩᱫᱤ ᱦᱚᱸ ᱱᱚᱝᱠᱟ ᱞᱟᱹᱭ ᱜᱚᱫ ᱠᱟᱜ ᱯᱮ, ᱦᱟᱹᱛᱤ ᱢᱟᱹᱱᱢᱤ ᱛᱟᱯᱟᱢ ᱯᱮ, ᱚᱠᱚᱭ ᱜᱮᱯᱮ ᱫᱟᱲᱮᱭᱟᱜ ᱠᱟᱱᱟ, ᱚᱱᱟ ᱠᱷᱟᱱ ᱫᱚ ᱟᱞᱮ ᱞᱮ ᱛᱟᱯᱟᱢᱚᱜᱼᱟ᱾ ᱚᱱᱛᱮ ᱦᱚᱸᱯᱮ ᱢᱟᱱᱟᱭᱮᱫ ᱞᱮᱭᱟ, ᱟᱞᱚᱯᱮ ᱛᱟᱯᱟᱢᱟ᱾ ᱦᱟᱹᱛᱤ ᱡᱟᱦᱟᱸ ᱪᱤᱠᱟᱹᱜ ᱠᱟᱱᱟ, ᱚᱱᱟ ᱵᱟᱠᱷᱨᱟ ᱫᱚ ᱨᱤᱥᱠᱤ ᱢᱮᱱᱟᱜ ᱠᱟᱜᱼᱟ, ᱚᱱᱟ ᱵᱟᱠᱷᱨᱟ ᱡᱮᱞ ᱦᱚᱸ ᱦᱩᱭ ᱫᱟᱲᱮᱭᱟᱜᱼᱟ᱾ ᱢᱮᱱᱠᱷᱟᱱ ᱢᱟᱹᱱᱢᱤ ᱡᱟᱦᱟᱸ ᱪᱤᱠᱟᱹᱜ ᱠᱟᱱᱟ, ᱚᱱᱟ ᱵᱟᱠᱷᱨᱟ ᱫᱚ ᱪᱮᱫ ᱦᱚᱸ ᱵᱟᱝᱟ, ᱚᱱᱟ ᱵᱟᱠᱷᱨᱟ ᱫᱚ ᱪᱮᱫ ᱦᱚᱸ ᱵᱟᱝᱟ᱾ ᱛᱚ ᱱᱚᱜᱼᱚᱭ ᱱᱚᱝᱠᱟ ᱯᱨᱚᱥᱮᱥᱤᱝ ᱪᱟᱹᱞᱩ ᱟᱠᱟᱱᱟ, ᱱᱚᱜᱼᱚᱭ ᱱᱚᱝᱠᱟ ᱯᱨᱚᱥᱮᱥ ᱛᱮ ᱦᱟᱹᱛᱤ ᱥᱮᱵᱷᱤᱝ ᱪᱟᱹᱞᱩ ᱟᱠᱟᱱᱟ᱾ ᱟᱵᱚ ᱡᱮ ᱯᱷᱚᱨᱮᱥᱴ ᱰᱤᱯᱟᱨᱴᱢᱮᱱᱴ ᱡᱟᱦᱟᱸᱭ ᱢᱮᱱᱟᱜ ᱠᱚᱣᱟ, ᱚᱱᱟ ᱠᱷᱟᱹᱛᱤᱨ ᱦᱚᱞᱟᱱᱟᱜ ᱥᱤᱪᱩᱭᱮᱥᱚᱱ ᱱᱚᱣᱟᱧ ᱞᱟᱹᱭ ᱥᱚᱫᱚᱨ ᱠᱮᱫ ᱛᱟᱵᱚᱱᱟ, ᱡᱟᱦᱟᱸ ᱟᱞᱮ ᱟᱹᱛᱩ ᱨᱮ ᱜᱷᱚᱴᱟᱣ ᱟᱠᱟᱱᱟ᱾ ᱟᱞᱮ ᱟᱹᱛᱩ ᱨᱮ ᱢᱤᱫᱴᱟᱝ ᱦᱟᱹᱛᱤ ᱧᱩᱨ ᱞᱮᱱᱟᱭ ᱰᱟᱜᱩᱭᱮᱞ ᱨᱮ, ᱩᱱᱤ ᱥᱚᱸᱜᱮ ᱜᱮᱠᱚ ᱨᱟᱠᱟᱵ ᱛᱟᱨᱟ ᱠᱮᱫᱮᱭᱟ᱾ ᱚᱱᱟᱜᱮ ᱠᱟᱹᱴᱤᱡ ᱠᱚᱢᱯᱮᱭᱟᱨ ᱠᱟᱛᱮᱫ ᱱᱚᱣᱟᱧ ᱩᱭᱦᱟᱹᱨ ᱛᱤᱭᱳᱜ ᱠᱮᱜᱼᱟ᱾ ᱪᱟᱹᱥᱤ ᱦᱚᱲᱟᱜ ᱫᱩᱠ, ᱚᱱᱟ ᱥᱟᱞᱟᱜ ᱛᱮ ᱢᱟᱹᱱᱢᱤᱭᱟᱜ ᱫᱩᱠ, ᱟᱵᱚ ᱡᱮ ᱢᱟᱹᱱᱢᱤ ᱡᱟᱦᱟᱸᱭ ᱠᱚᱠᱚ ᱮᱴᱠᱮᱴᱚᱬᱮᱭᱮᱫ ᱵᱚᱱᱟ ᱦᱟᱹᱛᱤ ᱢᱟᱫᱽᱫᱷᱚᱢ ᱛᱮ᱾ ᱛᱚ ᱱᱚᱜᱼᱚᱭ ᱱᱚᱣᱟ ᱠᱟᱹᱴᱤᱡ ᱯᱷᱚᱨᱮᱥᱴ ᱰᱤᱯᱟᱨᱴᱢᱮᱱᱴ ᱦᱚᱲ ᱠᱟᱹᱴᱤᱡ ᱩᱭᱦᱟᱹᱨ ᱵᱷᱟᱵᱽᱱᱟ ᱠᱟᱛᱮᱫ, ᱡᱟᱦᱟᱸ ᱠᱚ ᱧᱟᱢᱚᱜ ᱠᱟᱱ ᱫᱚ ᱥᱚᱨᱠᱟᱨ ᱛᱚᱨᱚᱯ ᱠᱷᱚᱱ ᱴᱟᱠᱟ ᱯᱩᱭᱥᱟᱹ, ᱚᱱᱟ ᱪᱤᱠᱟᱹᱛᱮ ᱞᱚᱜᱚᱱ ᱫᱷᱟᱨᱟ ᱪᱟᱹᱥᱤ ᱠᱚᱠᱚ ᱧᱟᱢᱟ ᱠᱷᱮᱛᱤᱯᱩᱨᱚᱱ, ᱚᱱᱟ ᱥᱟᱞᱟᱜ ᱛᱮ ᱢᱟᱹᱱᱢᱤᱭᱟᱜ ᱮᱴᱠᱮᱴᱚᱬᱮ ᱦᱩᱭᱩᱜ ᱠᱷᱟᱱ ᱪᱤᱠᱟᱹᱛᱮ ᱚᱱᱟ ᱵᱟᱠᱷᱨᱟ ᱦᱚᱸ ᱠᱷᱮᱛᱤᱯᱩᱨᱚᱱ ᱞᱚᱜᱚᱱ ᱫᱷᱟᱨᱟ ᱠᱚ ᱧᱟᱢᱟ, ᱚᱱᱟ ᱥᱟᱞᱟᱜ ᱛᱮ ᱦᱟᱹᱛᱤ ᱪᱤᱠᱟᱹᱛᱮ ᱟᱹᱛᱩ ᱫᱤᱥᱚᱢ ᱵᱟᱝ ᱠᱚ ᱵᱚᱞᱚ ᱫᱟᱲᱮᱭᱟᱜᱼᱟ, ᱵᱤᱨ ᱠᱚᱨᱮ ᱜᱮᱠᱚ ᱛᱟᱦᱮᱱᱟ, ᱚᱱᱟ ᱵᱟᱠᱷᱨᱟ ᱵᱮᱵᱚᱥᱛᱷᱟ ᱠᱚ ᱠᱚᱨᱟᱣ ᱛᱟᱵᱚᱱ ᱯᱮ ᱥᱮ ᱥᱚᱨᱠᱟᱨ ᱠᱚ ᱨᱤᱠᱩᱭᱮᱥᱴ ᱠᱚᱯᱮ, ᱤᱱᱟᱹ ᱠᱷᱟᱱ ᱫᱚ ᱟᱹᱛᱩ ᱦᱚᱲ ᱦᱚᱸᱠᱚ ᱠᱩᱥᱤᱭᱟᱯᱮᱭᱟ᱾ ᱟᱨ ᱵᱟᱝᱠᱷᱟᱱ ᱫᱚ ᱢᱤᱫ ᱫᱤᱱ ᱦᱤᱞᱳᱜ ᱟᱹᱰᱤ ᱢᱟᱨᱟᱝ ᱦᱟᱸᱜ ᱞᱟᱹᱲᱦᱟᱹᱭ ᱦᱩᱭᱩᱜᱼᱟ ᱯᱷᱚᱨᱮᱥᱴᱚᱨ ᱟᱨ ᱢᱟᱹᱱᱢᱤ ᱵᱷᱤᱛᱤᱨ ᱨᱮ, ᱟᱵᱚ ᱟᱹᱛᱩ ᱦᱚᱲ ᱵᱷᱤᱛᱤᱨ ᱨᱮ, ᱟᱨ ᱵᱟᱝ ᱦᱟᱹᱛᱤ ᱟᱨ ᱟᱹᱛᱩ ᱦᱚᱲ ᱵᱷᱤᱛᱤᱨ ᱨᱮ ᱡᱟᱦᱟᱱᱟᱜ ᱜᱮ ᱦᱟᱸᱜ ᱦᱩᱭᱩᱜᱼᱟ᱾ ᱛᱚ ᱱᱚᱣᱟ ᱛᱟᱦᱮᱸᱭᱮᱱᱟ ᱦᱟᱹᱛᱤ ᱤᱫᱤ ᱠᱟᱛᱮᱫ ᱠᱟᱛᱷᱟ᱾ ᱟᱨ ᱢᱤᱫᱴᱟᱝ ᱜᱷᱚᱴᱚᱱᱟ ᱡᱟᱦᱟᱸ ᱜᱷᱚᱴᱟᱣ ᱟᱠᱟᱱᱟ, ᱚᱱᱟ ᱫᱚ ᱢᱤᱫ ᱵᱟᱹᱦᱩ ᱠᱩᱲᱤ ᱥᱮ ᱰᱟᱺᱜᱩᱣᱟᱹ ᱠᱩᱲᱤ ᱥᱮ ᱪᱷᱟᱹᱰᱩᱭ ᱠᱩᱲᱤ ᱥᱮ ᱪᱤᱞᱤ ᱠᱟᱱᱟᱭ, ᱡᱟᱹᱦᱩ ᱧᱤᱫᱟᱹ ᱵᱮᱲᱟ ᱜᱮ ᱟᱞᱮ ᱟᱹᱛᱩ ᱦᱚᱨᱛᱮ ᱪᱟᱞᱟᱜ ᱠᱟᱱ ᱛᱟᱦᱮᱸᱜᱼᱟ, ᱢᱟᱱᱮ ᱵᱤᱨ ᱯᱟᱥᱴᱟ ᱥᱮᱱ ᱠᱷᱚᱱᱮ ᱚᱰᱚᱠᱮᱱ ᱛᱮ ᱦᱚᱨ ᱦᱚᱨᱛᱮ ᱛᱟᱲᱟᱢ ᱞᱮᱜᱼᱟᱭ᱾ ᱦᱟᱹᱛᱤ ᱤᱱᱟᱹ ᱚᱠᱛᱚ ᱨᱮᱜᱮ ᱢᱤᱫᱴᱟᱝ ᱦᱟᱹᱛᱤ ᱞᱮ ᱞᱟᱜᱟ ᱠᱷᱟᱹᱲ ᱞᱮᱫᱮᱭᱟ᱾ ᱤᱱᱟᱹ ᱯᱚᱨᱮ ᱯᱚᱨᱮ ᱜᱮ ᱩᱱᱤ ᱵᱤᱨ ᱥᱮᱱ ᱠᱷᱚᱱᱮ ᱚᱰᱚᱠ ᱮᱱᱟ᱾ ᱡᱚᱠᱷᱚᱱ ᱞᱮ ᱧᱮᱞ ᱠᱮᱫᱮᱭᱟ, ᱟᱫᱚ ᱟᱹᱰᱤ ᱦᱟᱦᱟᱲᱟ ᱜᱮᱞᱮ ᱵᱩᱡᱷᱟᱹᱣ ᱠᱮᱜᱼᱟ᱾ ᱟᱠᱚᱴ ᱠᱮᱫᱮᱭᱟᱞᱮ᱾ ᱟᱠᱚᱴ ᱠᱟᱛᱮᱫ ᱞᱮ ᱠᱩᱞᱤ ᱠᱮᱫᱮᱭᱟ, ᱩᱱᱤ ᱩᱲᱤᱭᱟᱹ ᱛᱮ ᱞᱟᱹᱭᱮᱫᱼᱟᱭ, ᱥᱟᱱᱛᱟᱲ ᱫᱚ ᱦᱟᱸᱜ ᱵᱟᱝ ᱠᱟᱱᱟᱭ ᱯᱟᱞᱮ, ᱩᱲᱤᱭᱟᱹ ᱛᱮ ᱨᱚᱲ ᱠᱮᱜᱼᱟᱭ, ᱚᱱᱟ ᱥᱟᱞᱟᱜ ᱛᱮ ᱵᱟᱝᱞᱟ ᱛᱮᱭ ᱨᱚᱲᱮᱫᱼᱟᱭ᱾ ᱟᱫᱚ ᱚᱲᱟᱜ ᱡᱚᱠᱷᱚᱱ ᱞᱮ ᱠᱩᱞᱤ ᱠᱮᱫᱮᱭᱟ, ᱵᱮᱝᱜᱚᱞ ᱫᱤᱥᱚᱢ ᱨᱮᱱᱟᱜ ᱢᱤᱫ ᱟᱹᱛᱩᱭ ᱞᱟᱹᱭ ᱮᱱᱟᱭ, ᱚᱱᱟ ᱫᱚᱭ ᱞᱟᱹᱭ ᱮᱱᱟᱭ ᱚᱠᱟ ᱛᱚᱯᱚᱵᱚᱱ ᱟᱹᱛᱩ᱾ ᱛᱚᱯᱚᱵᱚᱱ ᱟᱹᱛᱩ ᱫᱚ ᱱᱚᱜᱼᱚ ᱱᱚᱣᱟ ᱜᱳᱯᱤ ᱥᱮᱫ ᱨᱮ, ᱚᱠᱟ ᱥᱮᱫ ᱨᱮ ᱛᱟᱨ ᱢᱤᱫᱴᱟᱝ ᱟᱹᱛᱩ ᱢᱮᱱᱟᱜ ᱠᱟᱜᱼᱟ, ᱠᱷᱚᱲᱤᱠᱟ ᱟᱨ ᱜᱳᱯᱤ ᱛᱟᱞᱟ ᱛᱟᱞᱤ ᱨᱮ ᱢᱮᱱᱟᱜ ᱠᱟᱜᱼᱟ ᱢᱤᱫᱴᱟᱝ ᱟᱹᱛᱩ᱾ ᱚᱱᱮ ᱚᱱᱛᱮᱱᱟᱜ ᱟᱹᱛᱩ ᱧᱩᱛᱩᱢᱮ ᱞᱟᱹᱭ ᱮᱱᱟᱭ ᱛᱚᱯᱚᱵᱚᱱ᱾ ᱟᱡᱟᱜ ᱛᱤ ᱨᱮ ᱢᱤᱫᱴᱟᱝ ᱧᱩᱛᱩᱢ ᱚᱞ ᱟᱠᱟᱱᱟ, ᱚᱱᱟ ᱫᱚ ᱦᱟᱸᱜ ᱪᱚᱱᱫᱚᱱ ᱵᱷᱚᱠᱛᱟ ᱚᱞ ᱟᱠᱟᱱᱟ᱾ ᱦᱩᱭ ᱫᱟᱲᱮᱭᱟᱜᱼᱟ ᱟᱡᱟᱜ ᱧᱩᱛᱩᱢ ᱠᱟᱱᱟ, ᱵᱮᱝᱜᱚᱞ ᱛᱮ ᱚᱞ ᱟᱠᱟᱱᱟ ᱪᱚᱱᱫᱚᱱ ᱵᱷᱚᱠᱛᱟ᱾ ᱛᱚ ᱚᱱᱟᱜᱮ ᱟᱞᱮ ᱠᱞᱤᱭᱟᱨ ᱵᱟᱹᱱᱩᱜ ᱞᱮᱭᱟ, ᱩᱱᱤ ᱫᱚ ᱥᱟᱹᱨᱤᱜᱮ ᱩᱱᱤ ᱫᱚᱭ ᱟᱫ ᱟᱠᱟᱱᱟᱭ, ᱢᱮᱱᱴᱟᱞ ᱜᱮᱭᱟᱭ, ᱥᱮ ᱩᱱᱤ ᱫᱚ ᱜᱤᱫᱽᱨᱟᱹ ᱠᱩᱢᱵᱽᱲᱩ ᱠᱟᱱᱟᱭ᱾ ᱟᱞᱮ ᱟᱭᱢᱟ ᱜᱟᱱ ᱦᱚᱲ ᱦᱟᱸᱜ ᱠᱚ ᱞᱟᱹᱭ ᱠᱮᱜᱼᱟ, ᱱᱩᱭ ᱫᱚ ᱜᱤᱫᱽᱨᱟᱹ ᱠᱩᱢᱵᱽᱲᱩ ᱠᱟᱱᱟᱭ ᱯᱟᱞᱮ᱾ ᱱᱮᱛᱟᱨ ᱢᱟ ᱚᱱᱠᱟ ᱜᱮ ᱟᱹᱛᱩ ᱟᱹᱛᱩ ᱠᱚ ᱪᱟᱞᱟᱜ ᱠᱟᱱᱟ, ᱥᱤᱛᱩᱝ ᱫᱤᱱ ᱜᱤᱫᱽᱨᱟᱹ ᱠᱚ ᱠᱩᱢᱵᱽᱲᱩᱭᱮᱫ ᱠᱚᱣᱟ, ᱵᱟᱦᱨᱮ ᱠᱚᱨᱮ ᱵᱚᱱ ᱡᱟᱹᱯᱤᱫᱮᱜᱼᱟ, ᱠᱤᱰᱱᱤ ᱠᱚᱠᱚ ᱤᱫᱤᱭᱮᱫ ᱛᱟᱠᱚᱣᱟ᱾ ᱱᱚᱝᱠᱟ ᱦᱚᱸ ᱦᱩᱭ ᱫᱟᱲᱮᱭᱟᱜᱼᱟ ᱩᱱᱤ ᱜᱤᱫᱽᱨᱟᱹ ᱠᱩᱢᱵᱽᱲᱩ ᱠᱟᱱᱟᱭ, ᱠᱤ ᱟᱡ ᱨᱮᱱ ᱜᱮᱝ ᱟᱨᱦᱚᱸ ᱠᱚ ᱛᱟᱦᱮᱸ ᱠᱚᱜᱼᱟ᱾ ᱟᱨ ᱡᱩᱫᱤ ᱱᱚᱣᱟ ᱵᱷᱤᱰᱤᱭᱳ ᱵᱚᱱ ᱧᱮᱞᱮᱜᱼᱟ, ᱛᱚᱯᱚᱵᱚᱱ ᱟᱹᱛᱩ ᱨᱮᱱ ᱡᱟᱦᱟᱸᱭ ᱠᱚᱜᱮ, ᱟᱯᱮ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱥᱟᱹᱨᱤᱜᱮ ᱩᱱᱤ ᱵᱟᱹᱦᱩ ᱠᱩᱲᱤ ᱥᱮ ᱠᱩᱲᱤ ᱦᱚᱯᱚᱱ ᱫᱚ ᱟᱯᱮ ᱟᱹᱛᱩ ᱨᱤᱱᱤᱡ ᱠᱟᱱᱟᱭ ᱥᱮ ᱵᱟᱝ ᱠᱟᱱᱟᱭ? ᱪᱚᱱᱫᱚᱱ ᱵᱷᱚᱠᱛᱟ ᱧᱩᱛᱩᱢᱮ ᱞᱟᱹᱭᱚᱜ ᱠᱟᱱᱟᱭ, ᱛᱚᱯᱚᱵᱚᱱ ᱟᱹᱛᱩᱭ ᱞᱟᱹᱭᱚᱜ ᱠᱟᱱᱟᱭ, ᱩᱱᱤ ᱫᱚ ᱢᱮᱱᱴᱟᱞᱤᱜ ᱠᱟᱱᱟᱭ ᱥᱮ ᱵᱮᱥᱤᱜ ᱠᱟᱱᱟᱭ? ᱠᱟᱹᱴᱤᱡ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ᱾ ᱩᱱᱤᱭᱟᱜ ᱯᱩᱨᱟᱹ ᱯᱷᱮᱥ ᱤᱧ ᱵᱷᱤᱰᱤᱭᱳ ᱦᱚᱞᱟ ᱧᱤᱫᱟᱹ ᱜᱮ ᱱᱟᱥᱮᱱᱟᱜ ᱤᱧ ᱩᱴᱷᱟᱹᱣ ᱞᱮᱜᱼᱟ, ᱚᱱᱟᱧ ᱧᱮᱞ ᱦᱚᱪᱚᱭᱮᱫ ᱯᱮ ᱛᱟᱵᱚᱱᱟ᱾ ᱟᱨ ᱧᱮᱞ ᱠᱟᱛᱮᱫ ᱵᱟᱰᱟᱭ ᱦᱚᱪᱚᱧ ᱯᱮ, ᱩᱱᱤ ᱫᱚ ᱥᱟᱹᱨᱤᱜᱮ ᱚᱱᱛᱮᱱᱤᱡ ᱠᱟᱱᱟᱭ ᱥᱮ ᱵᱟᱝ ᱠᱟᱱᱟᱭ, ᱥᱮ ᱠᱩᱢᱵᱽᱲᱩ ᱠᱟᱱᱟᱭ ᱥᱮ ᱪᱤᱞᱤ ᱠᱟᱱᱟᱭ᱾ ତୋର ଶାଢ଼ୀ ନା? ନେଇଯା। ତୋ ପାଖରେ ମୋବାଇଲ ଅଛି ନା? କିଆଡ଼େ ଗଲା ମୋବାଇଲ? କେଠି ରଖିଥିବ ଯଦି? କାଇଁ କେଠି, ତାର କେଠି? ଏଇ ଦେଖେଇ ଦେ ନା କେଠି ଖୋଲା ରଖିଛି। ମା ଘରେ ଅଛେ, ମୁଁ ଛକରେ ଅଛି। କିଛି କରି ନାଇଁ, ସିଏ ତାର ବାହାରିକୁ ତାର ଯାଉଥିଲା। ତୁମେ ହଁ, ହଁ, ମୁଁ ଯାଇକି ଫୋନ କରୁଛି। କାହାରି ତ କିଛି ହଁ, ସେ କହିଲା, ମୁଁ ତ ବାହାରିଲି, କିଛି କରିନି।